ᱱᱩᱭ ᱰᱟᱝᱨᱤ ᱢᱟᱭ ᱨᱚᱨᱚᱜ ᱠᱟᱱ ᱫᱚ᱾ ᱦᱚ, ᱟᱞᱚᱵᱤᱱ ᱫᱟᱹᱲᱟ, ᱵᱟᱭ ᱨᱚᱨᱚᱜᱼᱟ᱾ ᱱᱚᱣᱟ ᱫᱷᱤᱨᱤ ᱧᱮᱞ ᱯᱮ, ᱪᱮᱫ ᱢᱟᱨᱟᱝ ᱫᱷᱤᱨᱤ᱾ ᱱᱚᱜᱼᱚᱭ ᱫᱟᱜ ᱡᱷᱟᱨᱱᱟᱜ ᱠᱟᱱᱟ, ᱚᱱᱟ ᱠᱚᱨᱮ ᱜᱚᱴᱟ ᱞᱚᱦᱚᱫ ᱪᱟᱵᱟ ᱟᱠᱟᱱᱟ᱾ ᱱᱤᱛᱚᱜ ᱫᱚ ᱵᱤᱨ ᱨᱮᱭᱟᱜ ᱟᱨ ᱢᱤᱫ ᱯᱟᱦᱴᱟᱧ ᱫᱮᱠᱷᱟᱣ ᱟᱯᱮ ᱠᱟᱱᱟ, ᱡᱟᱦᱟᱸ ᱫᱷᱟᱨᱮ ᱫᱟᱜ, ᱢᱟᱱᱮ, ᱫᱟᱜ ᱥᱟᱰᱮ ᱠᱟᱱ ᱛᱟᱦᱮᱱᱟ᱾ ᱤᱧ ᱞᱟᱹᱭ ᱟᱯᱮ ᱠᱟᱱ ᱛᱟᱦᱮᱱᱟ ᱥᱮ ᱢᱤᱫ ᱞᱟᱦᱟ ᱛᱮᱱᱟᱜ ᱵᱷᱤᱰᱤᱭᱳ ᱨᱮ, ᱡᱮ ᱫᱟᱜ ᱨᱮᱱᱟᱜ ᱟᱣᱟᱡᱽ ᱟᱸᱡᱚᱢᱚᱜ ᱠᱟᱱᱟ᱾ ᱛᱚ ᱚᱱᱟ ᱫᱷᱟᱨᱮ ᱜᱤᱧ ᱥᱮᱱᱚᱜ ᱠᱟᱱᱟ᱾ ᱟᱫᱚ ᱚᱱᱟ ᱫᱷᱟᱨᱮ ᱨᱮᱱᱟᱜ ᱚᱱᱟ ᱫᱟᱜ ᱡᱟᱦᱟᱸ ᱞᱮᱠᱟ ᱡᱷᱩᱨᱩᱱᱚᱜ ᱠᱟᱱᱟ, ᱚᱱᱟ ᱠᱚᱧ ᱫᱮᱠᱷᱟᱣ ᱟᱯᱮᱭᱟ᱾ ᱚᱱᱟ ᱚᱱᱛᱮ ᱵᱚᱱ ᱥᱮᱱᱚᱜᱼᱟ, ᱦᱟᱱᱛᱮ᱾ ᱟᱯᱮ ᱜᱟᱭᱤᱥ, ᱪᱮᱫ ᱢᱟᱨᱟᱝ ᱢᱟᱨᱟᱝ ᱡᱟᱹᱱᱩᱢ᱾ ᱱᱚᱜᱼᱚᱭ ᱪᱮᱫ ᱫᱟᱨᱮ ᱠᱟᱱᱟ? ᱩᱠᱩᱨ ᱠᱚ ᱯᱟᱭᱨᱟ ᱠᱚ ᱚᱸᱰᱮ ᱟᱹᱰᱤ ᱜᱟᱱ᱾ ᱱᱤᱭᱟᱹ ᱰᱟᱝᱨᱤ ᱧᱮᱞᱮ ᱯᱮ, ᱦᱚᱴᱚᱜ ᱨᱮ ᱠᱟᱠᱟ ᱠᱟᱫᱮᱭᱟ᱾ ᱩᱱᱤ ᱦᱚᱲᱮ ᱞᱟᱸᱫᱟ ᱟᱢᱟ᱾ ᱚᱱᱛᱮ ᱫᱟᱜ ᱨᱮᱭᱟᱜ ᱟᱣᱟᱡᱚᱜ ᱠᱟᱱᱟ᱾ ᱡᱷᱟᱨᱱᱟ ᱞᱮᱠᱟ ᱥᱟᱰᱮ ᱠᱟᱱᱟ᱾ ᱡᱷᱟᱨᱱᱟ ᱞᱮᱠᱟ ᱥᱮ ᱡᱷᱟᱨᱱᱟ ᱞᱮᱠᱟ? ᱫᱟᱜ ᱫᱷᱟᱨᱮ ᱜᱮᱵᱚᱱ ᱪᱟᱞᱟᱜᱼᱟ᱾ ᱱᱚᱝᱠᱟ ᱛᱮ ᱦᱤᱡᱩᱜ ᱵᱤᱱ᱾ ᱱᱚᱜᱼᱚ ᱱᱚᱣᱟ ᱪᱮᱫ ᱫᱟᱨᱮ ᱠᱟᱱᱟ? ᱟᱹᱰᱤ ᱤᱭᱟᱹ ᱧᱮᱞᱚᱜ ᱠᱟᱱᱟ᱾ ᱴᱚᱵ ᱨᱮ ᱥᱟᱡᱟᱣ ᱞᱮᱠᱷᱟᱱ ᱵᱷᱟᱜᱮ ᱧᱮᱞᱚᱜᱼᱟ᱾ ᱡᱷᱟᱨᱱᱟ ᱫᱟᱜ ᱞᱮᱠᱟ ᱥᱟᱰᱮ ᱠᱟᱱᱟ᱾ ᱚᱱᱛᱮ ᱨᱮ ᱚᱠᱟ ᱨᱮᱪᱚ ᱡᱷᱟᱨᱱᱟ ᱞᱮᱠᱟ ᱥᱟᱰᱮ ᱠᱟᱱᱟ, ᱫᱟᱜ ᱥᱟᱰᱮ ᱠᱟᱱᱟ ᱟᱹᱰᱤ ᱡᱳᱨ, ᱟᱹᱰᱤ ᱜᱟᱱ ᱫᱟᱜ ᱢᱮᱱᱟᱜ ᱞᱮᱠᱟ ᱚᱱᱛᱮ ᱨᱮ ᱥᱟᱰᱮ ᱠᱟᱱᱟ᱾ ᱢᱮᱱᱠᱷᱟᱱ ᱟᱞᱮ ᱚᱱᱛᱮ ᱵᱟᱞᱮ ᱪᱟᱞᱟᱣ ᱞᱮᱱᱟ, ᱦᱚᱨ ᱵᱟᱹᱱᱩᱜᱼᱟ, ᱟᱞᱮ ᱫᱚᱞᱮ ᱨᱩᱣᱟᱹᱲ ᱠᱟᱱᱟ᱾ ᱧᱮᱞ ᱯᱮ, ᱱᱚᱣᱟ ᱤᱫᱤ ᱠᱟᱛᱮ ᱨᱟᱱ ᱫᱟᱨᱮ ᱢᱟᱫ ᱨᱮ ᱨᱚᱦᱚᱭ ᱠᱟᱜ ᱠᱷᱟᱱᱮ᱾ ᱪᱮᱫ ᱫᱟᱨᱮ ᱠᱟᱱᱟ ᱧᱮᱞ ᱯᱮ᱾ ᱱᱚᱣᱟ ᱤᱫᱤ ᱠᱟᱛᱮ ᱨᱟᱱ ᱫᱟᱨᱮ ᱠᱟᱱᱟ ᱵᱟᱝ? ᱦᱮᱸ᱾ ᱱᱚᱣᱟ ᱵᱚᱸᱜᱟ ᱛᱷᱟᱱ ᱠᱚᱨᱮ ᱡᱟᱹᱥᱛᱤ ᱠᱟᱭᱛᱮ ᱧᱮᱞᱚᱜᱼᱟ ᱚᱱᱟ ᱫᱟᱨᱮ᱾ ᱧᱮᱞ ᱯᱮ, ᱵᱤᱨ ᱨᱮ ᱢᱮᱱᱟᱜ, ᱵᱤᱨ ᱨᱮ ᱛᱤᱱᱟᱹᱜ ᱨᱚᱠᱚᱢᱟᱜ ᱫᱟᱨᱮ ᱧᱮᱞ ᱯᱮ ᱢᱟ᱾ ᱧᱮᱞ ᱯᱮ ᱜᱟᱭᱤᱥ, ᱪᱤᱞᱤ ᱯᱚᱠᱟ ᱠᱟᱱ ᱪᱚ, ᱧᱮᱞ ᱯᱮ, ᱪᱤᱞᱤ ᱯᱚᱠᱟ ᱠᱟᱱ ᱪᱚ ᱛᱟᱨᱟ᱾ ᱫᱟᱨᱮ ᱨᱮᱱᱟᱜ ᱨᱚᱝ ᱥᱟᱞᱟᱜ ᱯᱩᱨᱟᱹ ᱢᱮᱪᱤᱝ ᱜᱮ ᱢᱮᱱᱟᱭᱟ ᱱᱩᱭ ᱯᱚᱠᱟ᱾ ᱧᱮᱞ ᱯᱮ, ᱣᱟᱣ, ᱪᱮᱫ ᱡᱮ ᱧᱮᱞᱚᱜ ᱠᱟᱱᱟ ᱱᱩᱭ ᱯᱚᱠᱟ᱾ ᱧᱮᱞ ᱯᱮ ᱯᱚᱠᱟᱴᱤ᱾ ᱱᱚᱛᱮ ᱨᱮ ᱵᱟᱹᱱᱩᱜ ᱜᱮᱭᱟ ᱵᱟᱵᱟᱭ᱾ ᱦᱚᱸ, ᱚᱱᱛᱮ ᱫᱟᱜ ᱧᱮᱞ ᱯᱮ᱾ ᱚᱱᱛᱮ ᱨᱮ ᱚᱠᱟ ᱥᱮᱫ ᱪᱚ ᱫᱟᱜ ᱡᱷᱟᱨᱱᱟᱜ ᱠᱟᱱᱟ᱾ ᱧᱮᱞ ᱯᱮ, ᱳ ᱢᱟᱭ ᱜᱚᱰ᱾ ᱨᱟᱠᱟᱵ ᱤᱧ ᱢᱮ ᱱᱚᱝᱠᱟᱛᱮ᱾ ᱦᱮᱸ? ᱧᱮᱞ ᱯᱮ, ᱱᱚᱰᱮ ᱪᱮᱫ ᱫᱷᱟᱥᱠᱟᱣ ᱫᱟᱲᱮᱭᱟᱜᱼᱟ, ᱱᱚᱰᱮ ᱫᱚ ᱫᱷᱟᱥᱠᱟᱣ ᱫᱟᱲᱮᱭᱟᱜᱼᱟ ᱱᱚᱰᱮ ᱫᱚ᱾ ᱧᱮᱞ ᱯᱮ, ᱱᱚᱣᱟ ᱜᱟᱭᱤᱥ ᱮᱠᱫᱚᱢ ᱥᱩᱨ ᱨᱮ ᱢᱮᱱᱟᱜᱼᱟ, ᱫᱷᱟᱥᱠᱟᱣ ᱦᱚᱸ ᱫᱟᱲᱮᱭᱟᱜᱼᱟ, ᱫᱷᱟᱥᱠᱟᱣ ᱫᱟᱲᱮᱭᱟᱜᱼᱟ᱾ ᱠᱤᱱ ᱵᱟᱹᱜᱤᱭᱟᱹᱧ ᱠᱟᱱᱟ, ᱩᱱᱠᱤᱱ ᱠᱤᱱ ᱵᱟᱹᱜᱤᱭᱟᱹᱧ ᱠᱟᱱᱟ, ᱞᱚᱜᱚᱱᱤᱧ ᱪᱟᱞᱟᱜᱼᱟ᱾ ᱵᱟᱵᱟᱭᱩ ᱞᱮ ᱧᱟᱢ ᱠᱮᱫᱮᱭᱟ᱾ ᱩᱱᱠᱩ ᱛᱚᱨᱟ ᱚᱸᱰᱮ ᱠᱚ ᱡᱤᱨᱟᱹᱜ ᱠᱟᱱᱟ ᱠᱚ, ᱥᱤᱛᱩᱝ ᱠᱟᱜ ᱠᱚ᱾ ᱪᱮᱫ? ᱟᱫ ᱟᱫᱚᱧ ᱵᱩᱡᱷᱟᱹᱣ ᱞᱮᱜᱼᱟ᱾ ᱱᱚᱣᱟ ᱠᱚ ᱨᱚᱦᱚᱭᱟ ᱥᱮ? ᱟᱨᱚ ᱚᱱᱠᱟ ᱛᱮᱜᱮ ᱨᱟᱥᱛᱟᱧ ᱪᱤᱱᱦᱟᱹᱣ ᱠᱮᱜᱼᱟ, ᱟᱨᱚᱧ ᱦᱮᱡ ᱮᱱᱟ᱾ ᱦᱚᱨᱤᱧ ᱪᱤᱱᱦᱟᱹᱣ ᱠᱮᱫ ᱛᱮ ᱟᱨᱚᱧ ᱦᱮᱡ ᱮᱱᱟ᱾ ᱦᱮᱸ, ᱦᱮᱸ᱾ ᱟᱹᱰᱤ ᱵᱷᱟᱞᱚ ᱜᱟᱛ᱾ ᱱᱚᱣᱟ ᱥᱚᱪ ᱢᱮ ᱭᱟᱨ, ᱧᱮᱞ ᱯᱮ, ᱚᱸᱰᱮ ᱫᱟᱜ ᱡᱚᱨᱚᱜ ᱠᱟᱱᱟ᱾ ᱦᱟᱱᱟ ᱚᱱᱛᱮ ᱠᱷᱚᱱᱟᱜ ᱞᱤᱸᱜᱤ ᱦᱤᱡᱩᱜ ᱠᱟᱱᱟ ᱫᱟᱜ, ᱧᱮᱞ ᱯᱮ ᱱᱚᱝᱠᱟᱛᱮ ᱚᱸᱰᱮ᱾ ᱥᱳ ᱦᱚᱴ ᱭᱟᱨ, ᱧᱮᱞ ᱯᱮ, ᱚᱸᱰᱮ ᱦᱚᱸ ᱧᱮᱞ ᱯᱮ᱾ ᱜᱟᱛᱮ ᱠᱚ, ᱵᱟᱹᱧ ᱞᱟᱹᱭ ᱟᱯᱮ ᱠᱟᱱ ᱛᱟᱦᱮᱱᱟ ᱡᱮ ᱡᱷᱟᱨᱱᱟ ᱞᱮᱠᱟ ᱥᱟᱰᱮ ᱠᱟᱱᱟ, ᱫᱟᱜ ᱱᱚᱛᱮ ᱥᱩᱨ ᱨᱮᱜᱮ ᱢᱮᱱᱟᱜᱼᱟ, ᱚᱱᱟ ᱫᱚ ᱦᱩᱭᱩᱜ ᱠᱟᱱᱟ ᱦᱚᱸᱜᱼᱚ ᱱᱚᱣᱟ ᱜᱮ᱾ ᱦᱟᱱᱮ ᱧᱮᱞ ᱯᱮ, ᱵᱤᱨ ᱵᱷᱤᱛᱨᱤ ᱥᱮᱫ ᱠᱷᱚᱱᱟᱜ ᱱᱚᱣᱟ ᱫᱟᱜ ᱞᱤᱸᱜᱤ ᱦᱤᱡᱩᱜ ᱠᱟᱱᱟ, ᱚᱱᱠᱟᱛᱮ ᱪᱟᱞᱟᱜ ᱠᱟᱱᱟ, ᱧᱮᱞ ᱯᱮ᱾ ᱚᱱᱠᱟᱛᱮ, ᱚᱱᱠᱟᱛᱮ ᱦᱟᱱᱛᱮ ᱞᱤᱸᱜᱤ ᱵᱚᱞᱚᱱ ᱠᱟᱱᱟ᱾ ᱱᱚᱜᱼᱚ ᱱᱚᱝᱠᱟ ᱫᱟᱜ ᱦᱤᱡᱩᱜ ᱠᱟᱱᱟ᱾ ᱟᱨ ᱜᱟᱭᱤᱥ, ᱱᱚᱰᱮ ᱧᱮᱞ ᱯᱮ, ᱵᱟᱨ ᱥᱮᱱᱟᱜ ᱫᱟᱜ ᱢᱤᱫ ᱴᱷᱮᱱ ᱦᱤᱡᱩᱜ ᱠᱟᱱᱟ᱾ ᱱᱚᱜᱼᱚᱭ ᱧᱮᱞ ᱯᱮ, ᱱᱚᱛᱮᱱᱟᱜ ᱢᱤᱫᱴᱮᱱ ᱫᱟᱜ ᱦᱤᱡᱩᱜ ᱠᱟᱱᱟ ᱦᱟᱱᱟ ᱦᱟᱱᱛᱮ ᱠᱷᱚᱱᱟᱜ, ᱚᱱᱟ ᱱᱟᱞᱟ ᱱᱟᱞᱟ ᱛᱮ ᱱᱚᱝᱠᱟᱛᱮ, ᱟᱨ ᱦᱚᱸᱜᱼᱚ ᱱᱚᱛᱮᱱᱟᱜ ᱢᱤᱫᱴᱮᱱ ᱫᱟᱜ ᱦᱤᱡᱩᱜ ᱠᱟᱱᱟ ᱱᱟᱞᱟ ᱱᱟᱞᱟ ᱛᱮ ᱱᱚᱝᱠᱟᱛᱮ᱾ ᱧᱮᱞ ᱯᱮ, ᱱᱚᱝᱠᱟᱛᱮ ᱪᱮᱫ ᱫᱟᱜ ᱦᱤᱡᱩᱜ ᱠᱟᱱᱟ᱾ ᱢᱟᱱᱮ ᱟᱭᱛᱟᱱ ᱨᱮᱭᱟᱜ ᱟᱹᱰᱤ ᱨᱚᱠᱚᱢᱟᱜ ᱨᱩᱯ ᱧᱮᱞ ᱯᱮ ᱱᱚᱰᱮ᱾ ᱟᱨ ᱚᱱᱛᱮ ᱫᱟᱜ ᱡᱷᱚᱨᱚᱱᱚᱜ ᱠᱟᱱᱟ, ᱧᱮᱞ ᱯᱮ ᱱᱚᱜᱼᱚᱭ᱾ ᱦᱳᱭ, ᱪᱚ, ᱟᱫᱚ ᱦᱟᱱᱟ ᱦᱟᱱᱛᱮ ᱧᱮᱞ ᱯᱮ, ᱫᱷᱤᱨᱤ ᱟᱨ ᱫᱷᱤᱨᱤ᱾ ᱟᱨ ᱱᱚᱜᱼᱚᱭ ᱧᱮᱞ ᱯᱮ, ᱱᱚᱣᱟ ᱠᱚᱨᱮ ᱫᱟᱜ ᱩᱰᱩᱠ ᱠᱟᱱᱟ, ᱱᱚᱜᱼᱚᱭ ᱧᱮᱞ ᱯᱮ, ᱞᱚᱦᱚᱫ ᱜᱮᱭᱟ ᱱᱚᱜᱼᱚᱭ᱾ ᱱᱚᱜᱼᱚᱭ ᱧᱮᱞ ᱯᱮ, ᱱᱚᱣᱟ ᱠᱚᱫᱚ ᱫᱟᱜ ᱤᱭᱟᱹᱜ ᱠᱟᱱᱟ, ᱥᱤᱛᱤᱧᱚᱜ ᱠᱟᱱᱟ ᱱᱚᱣᱟ ᱠᱚᱨᱮ᱾ ᱱᱚᱣᱟ ᱠᱚᱨᱮ ᱫᱷᱤᱨᱤ ᱢᱮᱱᱟᱜᱼᱟ, ᱧᱮᱞ ᱯᱮ, ᱚᱱᱟ ᱠᱚᱨᱮ ᱮᱠᱫᱚᱢ ᱫᱟᱜ ᱥᱤᱛᱤᱧ ᱟᱠᱟᱱᱟ, ᱚᱸᱰᱮ ᱧᱮᱞ ᱯᱮ, ᱫᱟᱜ ᱥᱤᱛᱤᱧᱚᱜ ᱠᱟᱱᱟ ᱱᱚᱣᱟ ᱠᱚᱨᱮ᱾ ᱫᱷᱤᱨᱤ ᱯᱷᱳᱴᱳ ᱞᱟᱹᱜᱤᱫ ᱫᱚ? ᱦᱮᱸ᱾ ᱥᱩᱱᱩᱢ ᱞᱮᱠᱟ ᱛᱤᱞ ᱛᱤᱞᱚᱜ ᱠᱟᱱᱟ᱾ ᱥᱩᱱᱩᱢ ᱜᱮ ᱠᱟᱱᱟ ᱛᱚ? ᱵᱟᱝ ᱜᱟᱭᱤᱥ, ᱫᱟᱜ ᱠᱟᱱᱟ, ᱚᱱᱟ ᱫᱚ ᱥᱩᱱᱩᱢ ᱵᱟᱝ ᱠᱟᱱᱟ, ᱠᱤᱱᱛᱩ ᱥᱩᱱᱩᱢ ᱞᱮᱠᱟ ᱧᱮᱞᱚᱜ ᱠᱟᱱᱟ᱾ ᱭᱟᱨ, ᱱᱚᱣᱟ ᱫᱷᱤᱨᱤ ᱧᱮᱞ ᱯᱮ, ᱪᱮᱫ ᱢᱟᱨᱟᱝ ᱫᱷᱤᱨᱤ᱾ ᱠᱚᱴᱷᱤᱱ ᱢᱟᱨᱟᱝ ᱫᱷᱤᱨᱤ ᱱᱚᱣᱟ ᱫᱚ᱾ ᱟᱨ ᱚᱱᱛᱮ ᱧᱮᱞ ᱯᱮ, ᱟᱨᱚ ᱟᱹᱰᱤ ᱜᱟᱱ ᱫᱷᱤᱨᱤ ᱢᱮᱱᱟᱜᱼᱟ ᱚᱱᱛᱮ᱾ ᱠᱚᱴᱷᱤᱱ ᱢᱟᱨᱟᱝ ᱩᱥᱛᱩᱨ ᱫᱷᱤᱨᱤ ᱢᱮᱱᱟᱜᱼᱟ᱾ ᱟᱨ ᱱᱚᱜᱼᱚ ᱱᱚᱛᱮ ᱫᱟᱜ ᱥᱤᱛᱤᱧᱚᱜ ᱠᱟᱱᱟ, ᱚᱱᱛᱮ ᱧᱮᱞ ᱯᱮ, ᱪᱤᱠᱪᱟᱠᱚᱜ ᱠᱟᱱᱟ᱾ ᱩᱱᱠᱤᱱ ᱡᱟᱸᱜᱟ ᱞᱚᱥᱚᱫᱚᱜ ᱠᱟᱱ ᱛᱟᱹᱠᱤᱱ, ᱫᱟᱜ ᱥᱤᱛᱤᱧᱚᱜ ᱠᱟᱱᱟ᱾ ᱱᱚᱣᱟ ᱠᱚᱨᱮ ᱫᱟᱜ ᱩᱰᱩᱠᱚᱜ ᱠᱟᱱᱟ ᱡᱚᱛᱚ᱾ ᱦᱮᱸ, ᱱᱚᱝᱠᱟᱛᱮ ᱫᱟᱜ ᱩᱰᱩᱠᱚᱜ ᱠᱟᱱᱟ ᱚᱱᱛᱮ ᱠᱷᱚᱱᱟᱜ᱾ ᱫᱟᱜ ᱩᱰᱩᱠᱚᱜ ᱠᱟᱱᱟ᱾ ᱳᱭ, ᱳ ᱢᱟᱭ ᱜᱚᱰ᱾ ᱳᱭ, ᱧᱮᱞ ᱯᱮ, ᱫᱟᱜ ᱩᱰᱩᱠᱚᱜ ᱠᱟᱱᱟ᱾ ᱳᱭ, ᱫᱟᱜ ᱩᱰᱩᱠ ᱯᱮ᱾ ᱱᱚᱝᱠᱟ ᱫᱟᱜ ᱩᱰᱩᱠ ᱠᱟᱱᱟ, ᱧᱮᱞ ᱯᱮ, ᱡᱷᱟᱨᱱᱟᱜ ᱠᱟᱱᱟ᱾ ᱫᱟᱜ ᱡᱷᱟᱨᱱᱟᱜ ᱠᱟᱱᱟ, ᱧᱮᱞ ᱯᱮ᱾ ᱳᱭ, ᱧᱮᱞ ᱧᱟᱢ ᱫᱟᱯᱮ? ᱳᱭ, ᱫᱟᱜ ᱡᱷᱟᱨᱱᱟᱜ ᱠᱟᱱᱟ, ᱚᱱᱟ ᱠᱚᱨᱮ ᱜᱚᱴᱟ ᱞᱚᱦᱚᱫ ᱪᱟᱵᱟ ᱟᱠᱟᱱᱟ ᱚᱱᱮ᱾ ᱟᱫᱚ ᱫᱟᱜ ᱫᱟᱜ ᱛᱮ ᱱᱚᱸᱰᱮ ᱟᱬᱜᱚᱱ ᱠᱟᱱᱟ ᱫᱟᱜ᱾ ᱧᱮᱞ ᱯᱮ, ᱚᱱᱟ ᱠᱚ ᱫᱟᱜ ᱩᱰᱩᱠ ᱠᱟᱱᱟ᱾ ᱜᱟᱭᱤᱥ, ᱧᱮᱞ ᱯᱮ ᱛᱤᱱᱟᱹᱜ ᱢᱟᱨᱟᱝ ᱢᱟᱨᱟᱝ ᱫᱷᱤᱨᱤ, ᱚᱸᱰᱮ ᱢᱤᱫᱴᱟᱝ, ᱚᱸᱰᱮ ᱢᱤᱫᱴᱟᱝ, ᱟᱨᱚ ᱦᱟᱱᱟ ᱦᱟᱱᱛᱮ ᱨᱮ ᱫᱷᱤᱨᱤᱧ ᱫᱮᱠᱷᱟᱣ ᱯᱮᱭᱟ᱾ ᱟᱨ ᱱᱚᱝᱠᱟ ᱛᱮ ᱫᱟᱜ ᱡᱷᱟᱨᱱᱟᱜ ᱠᱟᱱᱟ᱾ ᱱᱚᱣᱟ ᱫᱷᱤᱨᱤ ᱧᱮᱞ ᱯᱮ, ᱱᱚᱣᱟ ᱫᱷᱤᱨᱤ ᱧᱮᱞ ᱯᱮ, ᱤᱧ ᱱᱚᱣᱟ ᱫᱷᱤᱨᱤ ᱛᱤᱧ ᱫᱟ, ᱱᱚᱣᱟ ᱫᱷᱤᱨᱤ ᱯᱷᱮᱨ ᱠᱟᱱᱟ᱾ ᱟᱨ ᱱᱚᱸᱰᱮ ᱫᱟᱜ ᱡᱷᱟᱨᱱᱟᱜ ᱠᱟᱱᱟ, ᱦᱤᱡᱩᱜ ᱯᱮ, ᱠᱮᱢᱮᱨᱟ ᱦᱤᱡᱩᱜ ᱢᱮ, ᱚᱸᱰᱮ ᱫᱟᱜ ᱡᱷᱟᱨᱱᱟᱜ ᱠᱟᱱᱟ᱾ ᱪᱷᱚᱵᱤᱧ ᱢᱮ᱾ ᱪᱷᱚᱵᱤ ᱮᱱᱟ ᱞᱟᱝ ᱢᱮᱛᱟᱜ ᱢᱮᱭᱟ ᱫᱚ ᱫᱷᱤᱨᱤ ᱨᱮ ᱫᱩᱲᱩᱵ᱾ ᱦᱚᱸ, ᱱᱚᱸᱰᱮᱧ ᱫᱩᱲᱩᱵ ᱠᱟᱱᱟ᱾ ᱦᱟᱱᱟ ᱟᱹᱰᱤ ᱫᱷᱤᱨᱤ ᱨᱮᱢ ᱫᱩᱲᱩᱵ ᱵᱟ, ᱚᱱᱟ ᱠᱚᱫᱚ ᱛᱟᱭᱚᱢ ᱫᱷᱟᱨᱮ ᱨᱮ ᱛᱟᱦᱮᱱ ᱛᱤᱧ ᱢᱟ᱾ ᱤᱧ ᱚᱸᱰᱮᱧ ᱛᱤᱸᱜᱩᱱ ᱠᱟᱱᱟ, ᱦᱮᱸ, ᱱᱚᱝᱠᱟ ᱠᱟᱛᱮ ᱜᱮ ᱪᱷᱚᱵᱤ ᱢᱮ, ᱦᱮᱸ᱾ ᱱᱚᱝᱠᱟ, ᱦᱮᱸ᱾ ᱫᱩᱲᱩᱵ ᱠᱟᱹᱱᱟᱹᱧ, ᱚᱱᱟ ᱢᱟᱨᱟᱝ ᱫᱷᱤᱨᱤ ᱨᱮ ᱪᱷᱚᱵᱤ ᱢᱮ, ᱦᱮᱸ᱾ ᱦᱚᱸᱜᱼᱚ ᱱᱚᱝᱠᱟ, ᱱᱚᱝᱠᱟ ᱛᱟᱦᱮᱱ ᱢᱟ, ᱞᱟᱦᱟ ᱫᱷᱟᱨᱮ ᱤᱧᱟᱹᱜ ᱱᱚᱣᱟ ᱠᱚ ᱛᱟᱦᱮᱱ ᱢᱟ᱾ ᱨᱮᱠᱚᱨᱰᱤᱝ ᱢᱮᱱᱟᱜ ᱫᱚ᱾ ᱦᱮᱸ᱾ ᱚᱱᱟ ᱨᱮᱠᱚᱨᱰᱤᱝ ᱜᱤᱧ ᱯᱮ ᱠᱮᱫᱟ᱾ ᱟᱹᱰᱤ ᱪᱮᱦᱨᱟ ᱫᱟᱜ ᱡᱷᱟᱨᱱᱟᱜ ᱠᱟᱱᱟ, ᱚᱱᱟ ᱠᱚᱨᱮ ᱜᱚᱴᱟ ᱞᱚᱥᱚᱫ ᱜᱮᱭᱟ᱾ ᱫᱟᱜ ᱟᱨ ᱫᱟᱜ, ᱱᱚᱝᱠᱟ ᱫᱟᱜ ᱡᱷᱟᱨᱱᱟᱜ ᱠᱟᱱᱟ ᱫᱷᱤᱨᱤ ᱟᱛᱳ ᱠᱷᱚᱱᱟᱜ᱾ ᱭᱟᱨ, ᱵᱟᱝ ᱦᱮᱡ ᱞᱮᱱᱠᱷᱟᱱ ᱵᱟᱝ ᱵᱟᱲᱟᱭ ᱠᱚᱜᱼᱟ᱾ ᱱᱚᱜᱼᱚᱭ ᱧᱮᱞ ᱯᱮ, ᱫᱟᱜ ᱡᱷᱟᱨᱱᱟᱜ ᱠᱟᱱᱟ ᱱᱚᱛᱮ ᱠᱷᱚᱱᱟᱜ᱾ ᱱᱚᱜᱼᱚᱭ ᱢᱟᱨᱟᱝ ᱫᱷᱤᱨᱤ ᱯᱷᱟᱴᱚᱞ ᱠᱷᱚᱱᱟᱜ ᱚᱱᱠᱟ ᱫᱟᱜ ᱡᱷᱟᱨᱠᱟᱜ ᱠᱟᱱᱟ᱾ ᱱᱚᱜᱼᱚᱭ ᱫᱟᱜ ᱠᱟᱱᱟ, ᱱᱚᱜᱼᱚᱭ ᱱᱚᱣᱟ ᱠᱚᱨᱮ ᱫᱟᱜ ᱛᱚᱸᱵᱟ ᱟᱠᱟᱱᱟ᱾ ᱚᱱᱟ ᱫᱟᱜ ᱠᱚᱫᱚ ᱟᱥᱛᱮ ᱟᱥᱛᱮ ᱟᱬᱜᱚᱱ ᱠᱟᱱᱛᱮ ᱦᱟᱱᱟ ᱦᱟᱸᱰᱮ ᱫᱟᱜ ᱛᱮ ᱪᱟᱞᱟᱜ ᱠᱟᱱᱟ᱾ ᱱᱚᱜᱼᱚ ᱱᱚᱛᱮ ᱧᱮᱞ ᱯᱮ, ᱥᱤᱱᱟᱨᱤ ᱴᱟᱜ ᱪᱮᱫ ᱞᱮᱠᱟ ᱧᱮᱞᱚᱜ᱾ ᱦᱮᱸ, ᱪᱮᱫ? ᱱᱚᱝᱠᱟᱛᱮ ᱧᱮᱞ ᱯᱮ ᱱᱟᱡᱟᱨᱟ, ᱟᱹᱰᱤ ᱛᱮᱫ ᱤᱧ ᱠᱩᱥᱤᱭᱟᱜ ᱠᱟᱱᱟ ᱤᱧ ᱫᱚ᱾ ᱡᱷᱚᱨᱱᱟ ᱦᱤᱡᱩᱜ ᱠᱟᱱᱟ, ᱧᱮᱞ ᱯᱮ᱾ ᱱᱚᱝᱠᱟ ᱫᱚ ᱫᱟᱜ ᱡᱷᱚᱨᱱᱟ ᱦᱤᱡᱩᱜ ᱠᱟᱱᱟ, ᱡᱷᱟᱨᱱᱟ ᱦᱤᱡᱩᱜ ᱠᱟᱱᱟ ᱱᱚᱝᱠᱟᱛᱮ᱾ ᱚᱱᱮ ᱵᱤᱨ ᱵᱷᱤᱛᱨᱤ ᱥᱮᱫ ᱠᱷᱚᱱ᱾ ᱳ ᱢᱟᱭ ᱜᱚᱰ, ᱱᱚᱜᱼᱚᱭ ᱧᱮᱞ ᱯᱮ, ᱱᱚᱜᱼᱚᱭ ᱪᱮᱫ ᱱᱟᱡᱟᱨᱟ᱾ ᱱᱚᱜᱼᱚᱭ ᱧᱮᱞ ᱯᱮ, ᱱᱚᱛᱮ ᱠᱷᱚᱱᱟᱜ ᱫᱟᱜ ᱩᱰᱩᱝ ᱦᱤᱡᱩᱜ ᱠᱟᱱᱟ, ᱚᱱᱮ ᱚᱸᱰᱮ ᱠᱷᱚᱱᱟᱜ, ᱱᱚᱜᱼᱚᱭ ᱱᱚᱸᱰᱮ ᱠᱷᱚᱱᱟᱜ ᱫᱟᱜ ᱩᱰᱩᱝ ᱦᱤᱡᱩᱜ ᱠᱟᱱᱟ, ᱚᱱᱮ ᱧᱮᱞ ᱯᱮ᱾ ᱚᱸᱰᱮ ᱠᱷᱚᱱ ᱫᱟᱜ ᱩᱰᱩᱠ ᱦᱤᱡᱩᱜ ᱠᱟᱱᱟ, ᱟᱨ ᱚᱱᱟ ᱦᱚᱸ ᱚᱱᱛᱮ ᱠᱷᱚᱱᱟᱜ ᱫᱟᱜ ᱩᱰᱩᱠ ᱦᱤᱡᱩᱜ ᱠᱟᱱᱟ᱾ ᱟᱨ ᱚᱱᱛᱮ ᱢᱤᱫᱴᱮᱱ ᱢᱟᱨᱟᱝ ᱫᱷᱤᱨᱤ ᱢᱮᱱᱟᱜᱼᱟ, ᱫᱮᱠᱷᱤ᱾ ᱚᱱᱛᱮ ᱫᱚ ᱫᱟᱜ ᱵᱟᱹᱱᱩᱜᱼᱟ, ᱚᱱᱛᱮ ᱠᱷᱚᱱ ᱜᱮ ᱫᱟᱜ ᱩᱰᱩᱠ ᱦᱤᱡᱩᱜ ᱠᱟᱱᱟ, ᱦᱟᱸᱰᱮ ᱫᱟᱜ ᱨᱮ ᱢᱮᱥᱟᱜ ᱠᱟᱱᱟ, ᱦᱟᱱᱟ ᱜᱟᱰᱟ ᱨᱮ᱾ ᱜᱚᱴᱟ ᱱᱚᱣᱟ ᱠᱚᱫᱚ ᱞᱚᱥᱚᱫ ᱞᱚᱥᱚᱫ ᱜᱮᱭᱟ, ᱧᱮᱞ ᱯᱮ᱾ ᱚᱱᱟ ᱠᱚᱨᱮ ᱛᱤᱱᱟᱹᱜ ᱜᱟᱱ ᱜᱷᱩᱴᱩ ᱡᱟᱭᱜᱟ ᱯᱮ ᱧᱮᱞ ᱮᱫᱟ, ᱚᱱᱟ ᱠᱚᱫᱚ ᱮᱠᱟᱞ ᱵᱟᱭ ᱨᱚᱦᱚᱲᱟ, ᱡᱚᱛᱚ ᱞᱚᱦᱚᱫ ᱜᱮᱭᱟ, ᱞᱚᱥᱚᱫ ᱜᱮᱭᱟ᱾ ᱚᱱᱟ ᱫᱷᱟᱨᱮ ᱧᱮᱞ ᱯᱮ, ᱚᱱᱟ ᱠᱚᱫᱚ ᱡᱚᱛᱚ ᱞᱚᱦᱚᱫ ᱟᱨ ᱞᱚᱥᱚᱫ ᱫᱟᱜ ᱠᱟᱱᱟ, ᱵᱟᱭ ᱨᱚᱦᱚᱲ ᱜᱮᱭᱟ᱾ ᱫᱟᱜ ᱡᱷᱩᱨᱩᱱᱚᱜ ᱠᱟᱱᱟ ᱱᱚᱝᱠᱟᱛᱮ, ᱱᱚᱝᱠᱟᱛᱮ ᱮᱛᱚ ᱫᱟᱜ ᱡᱷᱩᱨᱩᱱᱚᱜ ᱠᱟᱱᱟ, ᱱᱚᱣᱟ ᱠᱚᱫᱚ ᱯᱟᱞᱮᱱ ᱢᱟᱱᱮ ᱵᱟᱭ ᱨᱚᱦᱚᱲᱚᱜᱼᱟ, ᱱᱚᱝᱠᱟ ᱜᱮ ᱞᱚᱥᱚᱫ ᱟᱨ ᱞᱚᱥᱚᱫ ᱜᱮ ᱛᱟᱦᱮᱱ ᱜᱮᱭᱟ᱾ ᱯᱨᱚᱛᱤ ᱢᱟᱱᱮ ᱵᱚᱪᱷᱚᱨ ᱨᱮ, ᱥᱟᱨᱟ ᱵᱚᱪᱷᱚᱨ ᱜᱮ ᱡᱟᱹᱱᱤᱡ ᱱᱚᱝᱠᱟ ᱫᱟᱜ ᱡᱷᱩᱨᱩᱱᱚᱜ ᱜᱮᱭᱟ ᱯᱟᱞᱮᱱ ᱱᱚᱣᱟ ᱠᱚᱨᱮ ᱫᱚ᱾ ᱜᱚᱴᱟ ᱫᱟᱜ ᱡᱷᱩᱨᱩᱱᱚᱜ ᱠᱟᱱᱟ᱾ ᱜᱟᱛᱮ ᱠᱚ, ᱚᱱᱟ ᱡᱟᱦᱟᱸ ᱡᱟᱭᱜᱟ ᱠᱚᱯᱮ ᱧᱮᱞᱮᱫᱼᱟ, ᱚᱱᱟ ᱫᱷᱟᱨᱮ ᱛᱮ, ᱚᱱᱟ ᱡᱟᱦᱟᱸ ᱡᱟᱭᱜᱟ ᱯᱮ ᱧᱮᱞᱟ, ᱚᱱᱟ ᱠᱚᱫᱚ ᱮᱠᱟᱞ ᱢᱟᱱᱮ ᱫᱟᱜ ᱡᱷᱩᱨᱩᱱᱚᱜ ᱠᱟᱱᱟ᱾ ᱱᱚᱣᱟ ᱠᱚᱨᱮ ᱫᱚ ᱢᱟᱱᱮ ᱨᱚᱦᱚᱲ ᱡᱟᱭᱜᱟ ᱵᱟᱝ ᱠᱟᱱᱟ, ᱫᱟᱜ ᱡᱷᱩᱨᱩᱱᱚᱜ ᱠᱟᱱᱟ᱾ ᱧᱮᱞᱟᱯᱮ, ᱱᱚᱜᱼᱚᱭ ᱧᱮᱞ ᱯᱮ, ᱱᱚᱜᱼᱚ ᱱᱚᱝᱠᱟ ᱫᱟᱜ ᱡᱷᱩᱨᱩᱱᱚᱜ ᱠᱟᱱᱟ ᱱᱚᱣᱟ ᱠᱚᱨᱮ᱾ ᱱᱚᱝᱠᱟ ᱡᱟᱦᱟᱸ ᱛᱤᱱᱟᱹᱜ ᱫᱚᱞᱦᱟᱱ ᱴᱟᱭᱤᱯ ᱡᱟᱭᱜᱟ ᱯᱮ ᱧᱮᱞ ᱧᱟᱢᱮᱫᱼᱟ, ᱚᱱᱟ ᱠᱷᱤᱡᱩᱨ ᱵᱩᱴᱟᱹ ᱫᱷᱟᱨᱮ, ᱱᱚᱜᱼᱚ ᱱᱟ ᱠᱚ ᱡᱷᱚᱛᱚ, ᱚᱱᱟ ᱠᱚᱫᱚ ᱫᱟᱜ ᱡᱷᱩᱨᱩᱱᱚᱜ ᱠᱟᱱᱟ᱾ ᱚᱱᱟ ᱫᱚ ᱞᱚᱦᱚᱫ ᱟᱨ ᱨᱚᱦᱚᱲ᱾ ᱳ ᱢᱟᱭ ᱜᱚᱰ, ᱚᱱᱟ ᱫᱷᱟᱨᱮ ᱨᱮᱱᱟᱜ ᱱᱟᱡᱟᱨᱟ ᱢᱤᱫ ᱫᱷᱟᱣ ᱧᱮᱞ ᱯᱮ, ᱚᱱᱟ ᱫᱷᱟᱨᱮ ᱨᱮᱱᱟᱜ, ᱳ ᱢᱟᱭ ᱜᱚᱰ, ᱟᱹᱰᱤ ᱛᱮᱫ ᱤᱧ ᱠᱩᱥᱤᱭᱟᱜ ᱠᱟᱱᱟ ᱱᱚᱣᱟ ᱫᱷᱟᱨᱮ ᱨᱮᱱᱟᱜ ᱤᱭᱟᱹ ᱨᱮ, ᱪᱮᱦᱨᱟᱴᱟᱜ ᱥᱮ ᱧᱮᱞᱚᱜ ᱠᱟᱱᱟ ᱚᱱᱟ ᱫᱷᱟᱨᱮ᱾ ᱡᱟᱦᱟᱸ ᱤᱭᱟᱹ ᱯᱮ ᱧᱮᱞᱮᱫᱼᱟ, ᱱᱟᱡᱟᱨᱟ ᱯᱮ ᱧᱮᱞᱮᱫᱼᱟ, ᱧᱮᱞ ᱯᱮ ᱚᱱᱟ ᱛᱤᱱᱟᱹᱜ ᱪᱮᱦᱨᱟ ᱧᱮᱞᱚᱜ ᱠᱟᱱᱟ, ᱛᱤᱱᱟᱹᱜ ᱟᱹᱰᱤᱴᱟᱜ ᱧᱮᱞᱚᱜ ᱠᱟᱱᱟ ᱴᱷᱟᱜ᱾ ᱦᱚᱸ, ᱥᱩᱫᱷᱩ ᱞᱟᱞ ᱟᱨ ᱞᱟᱞ ᱜᱮ ᱧᱮᱞᱚᱜ ᱠᱟᱱᱟ, ᱧᱮᱞ ᱯᱮ᱾ ᱳ ᱥᱮ, ᱱᱩᱭ ᱰᱟᱝᱨᱤ ᱢᱟᱭ ᱨᱚᱨᱚᱜ ᱠᱟᱱ ᱫᱚ᱾ ᱦᱚᱸ, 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 ᱦᱚᱸ᱾ ᱱᱩᱭ ᱰᱟᱝᱨᱤ ᱨᱚᱜᱮᱫ ᱞᱮᱫᱚ᱾ ᱟᱞᱚᱵᱤᱱ ᱫᱟᱹᱲᱟ, ᱵᱟᱭ ᱨᱚᱜᱼᱟ᱾ ᱳ ᱢᱟᱭ ᱜᱚᱰ, ᱱᱚᱣᱟ ᱨᱮᱱᱟᱜ ᱡᱟᱭᱜᱟ ᱨᱮᱱᱟᱜ ᱤᱭᱟᱹᱴᱟᱜ ᱧᱮᱞ ᱯᱮ, ᱱᱟᱡᱟᱨᱟᱴᱟᱜ ᱨᱮᱱᱟᱜ ᱯᱞᱮᱥᱴᱟᱜ ᱧᱮᱞ ᱯᱮ, ᱛᱤᱱᱟᱹᱜ ᱢᱚᱡᱽ ᱧᱮᱞᱚᱜ ᱠᱟᱱᱟ᱾ ᱱᱚᱜᱼᱚᱭ ᱧᱮᱞ ᱯᱮ, ᱦᱟᱱᱛᱮ ᱫᱚ ᱜᱟᱰᱟ ᱠᱚ ᱢᱮᱱᱟᱜᱼᱟ, ᱫᱟᱜ ᱠᱚ ᱢᱮᱱᱟᱜᱼᱟ, ᱦᱟᱱᱛᱮ ᱨᱮᱜᱮ ᱫᱟᱜ ᱠᱚᱫᱚ ᱡᱷᱩᱨᱩᱱᱚᱜ ᱠᱟᱱᱟ᱾ ᱟᱨ ᱟᱞᱮ ᱫᱚ ᱪᱮᱛᱟᱱ ᱥᱮᱫ ᱞᱮ ᱨᱟᱠᱟᱵ ᱪᱟᱞᱟᱜ ᱠᱟᱱᱟ᱾ ᱱᱚᱜᱼᱚᱭ ᱧᱮᱞ ᱯᱮ, ᱟᱹᱰᱤ ᱢᱚᱡᱽ ᱧᱮᱞᱚᱜ ᱠᱟᱱᱟ᱾ ᱟᱹᱰᱤ ᱛᱮᱫ ᱤᱧ ᱠᱩᱥᱤᱭᱟᱜ ᱛᱟᱦᱮᱱᱟ ᱤᱧ ᱱᱚᱣᱟ ᱡᱟᱭᱜᱟ᱾ ᱛᱮᱱᱟᱜ ᱡᱟᱭᱜᱟ ᱟᱹᱰᱤ ᱜᱟᱱ ᱛᱟᱦᱮᱸ ᱠᱟᱱᱟ, ᱢᱮᱱᱠᱷᱟᱱ ᱟᱫᱚ ᱢᱳᱵᱟᱭᱤᱞ ᱨᱮ ᱪᱟᱨᱡᱽ ᱪᱟᱵᱟ ᱦᱮᱡ ᱟᱠᱟᱱ ᱛᱤᱧᱟᱹ᱾ ᱟᱫᱚ ᱚᱱᱟᱛᱮ ᱡᱚᱛᱚᱢ ᱡᱟᱭᱜᱟ ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱫᱚ ᱡᱚᱛᱚ ᱦᱚᱲ ᱴᱷᱮᱱ ᱱᱮᱦᱚᱨ, ᱱᱚᱣᱟ ᱪᱮᱱᱮᱞ ᱥᱟᱵᱥᱠᱨᱟᱭᱤᱵ ᱯᱮ ᱟᱨ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱵᱚᱠᱥ ᱨᱮ ᱡᱚᱨᱩᱨ ᱟᱯᱮᱭᱟᱜ ᱢᱚᱛᱟᱢᱚᱛ ᱠᱚ ᱚᱞ ᱦᱚᱴᱚ ᱠᱟᱜ ᱯᱮ, ᱪᱮᱫ ᱞᱮᱠᱟ ᱯᱮ ᱵᱩᱡᱷᱟᱹᱣ ᱠᱮᱫᱼᱟ, ᱪᱮᱫ ᱞᱮᱠᱟ ᱵᱟᱝ᱾ ᱟᱫᱚ ᱚᱲᱟᱜ ᱥᱮᱫ ᱟᱫᱚᱧ ᱢᱚᱦᱰᱟᱜᱼᱟ, ᱪᱮᱫᱟᱜ ᱥᱮ ᱵᱟᱝ ᱵᱮᱴᱨᱤ ᱨᱮᱱᱟᱜ ᱪᱟᱨᱡᱽ ᱪᱟᱵᱟ ᱟᱠᱟᱱᱟ᱾